ᱥᱟᱹᱜᱟᱹᱭ ᱡᱟᱵ ᱥᱚᱨᱮᱥ ᱜᱮᱭᱟ, ᱛᱚᱵᱮ ᱵᱤᱱᱟᱹ ᱞᱟᱹᱭ ᱛᱮᱜᱮ ᱴᱷᱤᱠᱟᱹᱱᱚᱜ ᱠᱟᱱᱟ᱾ ᱮᱠᱞᱟ ᱠᱚ ᱛᱟᱦᱮᱱ ᱠᱟᱱᱟ ᱚᱱᱠᱟᱱ ᱦᱚᱲ ᱡᱚ ᱠᱷᱩᱫ ᱠᱷᱚᱱ ᱰᱷᱮᱨ ᱮᱴᱟᱜ ᱦᱚᱲ ᱞᱟᱹᱜᱤᱫ ᱠᱚ ᱥᱚᱪᱟᱣᱮᱫᱟ᱾ ᱱᱤᱛᱚᱜ ᱨᱟᱹᱯᱩᱫ ᱮᱱᱟ ᱱᱚᱣᱟ ᱢᱚᱱᱮ, ᱫᱮᱞᱟ ᱤᱠᱟᱹ ᱠᱟᱢ᱾ ᱵᱮᱥᱟᱠ ᱜᱟᱛᱮ ᱠᱟᱹᱢᱤᱱᱟ ᱜᱮᱭᱟᱭ, ᱯᱟᱨ ᱪᱮᱫ ᱮᱢ ᱢᱮᱱᱟ, ᱤᱧᱟᱹᱜ ᱡᱤᱣᱤ ᱥᱟᱶ ᱡᱚᱲᱟᱣ ᱢᱮᱱᱟᱭᱟ᱾ ᱵᱩᱜᱤ ᱡᱩᱫᱟᱹ ᱢᱟ ᱡᱚᱛᱚ ᱦᱚᱲ ᱠᱚ ᱠᱩᱞᱤ ᱠᱟᱱᱟ, ᱯᱟᱨ ᱡᱚᱛᱚ ᱦᱚᱲ ᱫᱚ ᱵᱩᱜᱤ ᱵᱟᱭ ᱫᱚᱦᱚ ᱢᱮᱭᱟ᱾ ᱫᱤᱞ ᱢᱤᱫ ᱫᱷᱟᱣ ᱡᱚᱛᱚ ᱦᱚᱲᱟᱜ ᱨᱟᱹᱯᱩᱫᱚᱜ ᱠᱟᱱᱟ᱾ ᱥᱤᱫᱷᱟᱹ ᱟᱜᱟᱨ ᱵᱟᱢ ᱠᱚᱭᱚᱜ ᱫᱟᱲᱮᱭᱟᱜ ᱠᱟᱱᱟ, ᱛᱚᱵᱮ ᱫᱩᱞᱟᱹᱲ ᱨᱮᱫᱚ ᱢᱚᱡᱽ ᱜᱮ ᱟᱹᱭᱠᱟᱹᱜ ᱠᱟᱱᱟ᱾ ᱟᱜᱟᱨ ᱞᱟᱡᱟᱣ ᱛᱮ ᱵᱟᱢ ᱠᱚᱭᱚᱜ ᱫᱟᱲᱮᱭᱟᱜ ᱠᱟᱱᱟ, ᱛᱚᱵᱮ ᱵᱮᱥ ᱵᱟᱝ ᱟᱹᱭᱠᱟᱹᱜ ᱠᱟᱱᱟ᱾ ᱟᱭᱢᱟ ᱫᱷᱟᱣ ᱡᱟᱹᱨᱩᱨᱟᱛ ᱠᱷᱚᱱ ᱡᱮᱭᱟᱫᱟ ᱤᱧ ᱰᱷᱮᱨᱤᱧ ᱠᱷᱚᱨᱪᱟᱭᱮᱫᱟ ᱢᱤᱨᱩ, ᱯᱟᱨ ᱪᱮᱫ ᱤᱧ ᱢᱮᱱᱟ, ᱱᱚᱝᱠᱟᱱ ᱜᱤᱭᱟᱹᱧ ᱤᱧ ᱫᱚ᱾ ᱮ ᱜᱚ, ᱤᱧ ᱡᱤᱣᱮᱫ ᱢᱤᱱᱟᱹᱧᱟ ᱛᱚ ᱥᱤᱨᱯ ᱟᱢ ᱞᱟᱹᱜᱤᱫ, ᱵᱟᱠᱷᱟᱱ ᱤᱧᱟᱹᱜ ᱥᱟᱦᱮᱫ ᱡᱤᱱᱫᱮᱜᱤ ᱨᱮᱱᱟᱝ ᱦᱤᱥᱟᱹᱵᱮ ᱠᱚᱭᱮᱧ ᱠᱟᱱᱟ᱾ ᱫᱮᱞᱟ ᱦᱤᱡᱩᱜ ᱢᱮ, ᱟᱞᱟᱝ ᱥᱟᱹᱜᱟᱹᱭ ᱞᱟᱝ ᱥᱩᱯᱩᱨᱟ, ᱟᱢ ᱤᱧ ᱠᱷᱟᱹᱛᱤᱨ ᱠᱤᱨᱟᱹ ᱞᱟᱝ ᱫᱚᱦᱚᱭᱟ᱾ ᱱᱚᱣᱟ ᱢᱩᱴᱷᱟᱹᱱ ᱤᱧ ᱞᱟᱹᱜᱤᱫ ᱟᱹᱰᱤ ᱥᱚᱨᱚᱥᱟ, ᱛᱚᱵᱮ ᱛᱚ ᱤᱧ ᱱᱚᱣᱟ ᱠᱩᱥᱤᱭᱟᱜ ᱠᱟᱱᱟ᱾ ᱚᱠᱛᱮ ᱟᱹᱰᱤ ᱠᱷᱟᱥ ᱦᱩᱭᱩᱜᱼᱟ, ᱚᱱᱟ ᱡᱟᱹᱨᱩᱲᱤ ᱵᱟᱹᱱᱩᱜᱼᱟ᱾ ᱠᱷᱟᱥ ᱵᱮᱱᱟᱜ ᱢᱮ ᱚᱠᱛᱮ ᱨᱮ, ᱱᱚᱣᱟ ᱟᱹᱰᱤ ᱡᱟᱹᱨᱩᱲᱤ ᱢᱮᱱᱟᱜᱼᱟ᱾ ᱜᱟᱹᱞᱛᱤ ᱡᱟᱦᱟᱸᱭᱟᱜ ᱜᱮ ᱛᱟᱦᱮᱸ ᱞᱮᱱᱟ, ᱪᱮᱫ ᱯᱷᱟᱨᱠ ᱯᱟᱲᱟᱣᱮᱱᱟ? ᱵᱷᱮᱜᱟᱨᱚᱜ ᱢᱟ ᱵᱟᱱᱟ ᱦᱚᱲ ᱜᱮᱛᱚ ᱦᱩᱭᱮᱱ ᱛᱟᱞᱟᱝᱟ᱾ ᱥᱟᱹᱜᱟᱹᱭ ᱵᱟᱹᱭ ᱵᱟᱹᱭ ᱛᱮ ᱪᱟᱵᱟᱜ ᱠᱟᱱᱟ, ᱵᱟᱥ ᱚᱱᱟ ᱟᱪᱠᱟ ᱨᱮᱜᱮ ᱵᱟᱰᱟᱭᱚᱜ ᱠᱟᱱᱟ᱾ ᱪᱮᱫᱟᱜ ᱟᱢ ᱨᱟᱵᱟᱝ ᱮᱢ ᱵᱮᱱᱟᱣ ᱮᱱᱟ? ᱡᱟᱦᱟᱸ ᱛᱤᱱᱟᱹᱜ ᱜᱤᱧ ᱵᱟᱧᱪᱟᱜᱼᱟ, ᱮᱱᱦᱚᱸ ᱨᱟᱵᱟᱝ ᱤᱧ ᱜᱮᱭᱟ᱾ ᱢᱚᱱᱮ ᱨᱮᱱᱟᱝ ᱠᱟᱛᱷᱟ ᱥᱟᱯᱷᱟ ᱥᱟᱯᱷᱟ ᱞᱟᱹᱭ ᱡᱟᱹᱨᱩᱲ ᱠᱟᱱᱟ ᱢᱤᱨᱩ, ᱣᱟᱨᱱᱟ ᱜᱟᱞᱟᱛ ᱯᱷᱟᱹᱦᱢᱤ ᱦᱩᱭᱩᱜ ᱨᱮ ᱥᱚᱢᱚᱭ ᱵᱟᱝ ᱞᱟᱜᱟᱜ ᱠᱟᱱᱟ᱾ ᱵᱟᱹᱧ ᱵᱟᱰᱟᱭᱟ ᱪᱮᱫ ᱞᱮᱠᱟ ᱤᱧ ᱫᱩᱞᱟᱹᱲ ᱫᱟ, ᱚᱠᱚᱭ ᱨᱮᱱ ᱤᱧ ᱵᱟᱹᱧ ᱦᱩᱭ ᱫᱟᱲᱮᱭᱟᱜ ᱠᱟᱱᱟ, ᱩᱱᱤ ᱨᱮᱱ ᱜᱤᱧ ᱦᱩᱭᱩᱜ ᱠᱟᱱᱟ᱾ ᱟᱭᱳ ᱫᱚ ᱡᱚᱛᱚ ᱦᱚᱲᱟᱜ ᱡᱚᱜᱚᱭ ᱦᱟᱹᱛ ᱫᱟᱲᱮᱭᱟᱜᱼᱟ, ᱯᱟᱨ ᱟᱭᱳᱣᱟᱜ ᱡᱚᱜᱚ ᱚᱠᱚᱭ ᱦᱚᱸ ᱵᱟᱠᱚ ᱦᱟᱹᱛ ᱫᱟᱲᱮᱭᱟᱜᱼᱟ᱾ ᱫᱩᱞᱟᱹᱲ ᱨᱮ ᱛᱤᱱᱟᱹᱜ ᱫᱩᱠ ᱢᱮᱱᱟᱜᱼᱟ, ᱫᱩᱞᱟᱹᱲ ᱦᱚᱸ ᱩᱱᱟᱹᱜ ᱜᱮ ᱢᱮᱱᱟᱜᱼᱟ᱾ ᱥᱟᱯᱷᱟ ᱥᱟᱯᱷᱟ ᱢᱮᱱ ᱢᱮ, ᱱᱤᱛᱚᱜ ᱫᱚ ᱥᱟᱶᱨᱮ ᱵᱟᱹᱧ ᱛᱟᱦᱮᱱᱟ᱾ ᱦᱟᱱᱛᱮ ᱱᱟᱛᱮ ᱠᱟᱛᱷᱟ ᱪᱮᱫᱟᱜ ᱮᱢ ᱜᱟᱸᱰᱮ ᱵᱟᱲᱟᱭᱮᱫᱟ? ᱡᱟᱦᱟᱸᱭᱮ ᱠᱩᱥᱤᱭᱟᱢᱟ ᱟᱹᱰᱤ ᱟᱥᱟᱱ ᱠᱟᱱᱟ, ᱯᱟᱨ ᱩᱱᱤᱭᱟᱜ ᱠᱩᱥᱤ ᱨᱮ ᱛᱟᱦᱮᱱ ᱟᱹᱰᱤ ᱢᱩᱥᱠᱤᱞ ᱠᱟᱱᱟ᱾ ᱯᱟᱦᱞᱮ ᱟᱫᱚᱛ ᱵᱮᱱᱟᱣ, ᱯᱷᱤᱨ ᱤᱠᱟᱹ ᱠᱟᱛᱮ ᱪᱟᱞᱟᱜ᱾ ᱚᱠᱟ ᱠᱷᱚᱱᱮᱢ ᱪᱮᱫ ᱠᱮᱫᱟ ᱱᱚᱝᱠᱟᱱ ᱴᱮᱞᱮᱱᱴ ᱫᱚ? ᱚᱱᱟ ᱞᱟᱸᱫᱟ ᱢᱩᱴᱷᱟᱹᱱ ᱯᱷᱳᱴᱳ ᱫᱚ ᱪᱮᱫ ᱮ ᱵᱟᱰᱟᱭᱟ? ᱚᱱᱟ ᱧᱮᱞᱛᱮ ᱛᱤᱱᱟᱹᱜ ᱤᱧ ᱨᱟᱜ ᱫᱟ᱾ ᱩᱱᱤ ᱪᱟᱦᱟᱣ ᱨᱮᱱᱟᱜ ᱣᱟᱡᱟ ᱪᱮᱫ ᱦᱚᱸ ᱵᱟᱹᱱᱩᱜᱼᱟ, ᱵᱟᱥ ᱫᱩᱞᱟᱹᱲ ᱜᱮ ᱯᱟᱜᱽᱞᱟ ᱜᱮᱭᱟ, ᱡᱟᱦᱟᱸ ᱛᱤᱱ ᱜᱷᱟᱹᱲᱤᱡ ᱜᱮ ᱦᱩᱭᱩᱜ ᱠᱟᱱᱟ᱾ ᱠᱟᱥ ᱟᱢ ᱦᱮᱡ ᱠᱟᱛᱮ ᱤᱧᱟᱹᱜ ᱢᱮᱫ ᱫᱟᱜ ᱮᱢ ᱡᱚᱫᱟ᱾ ᱵᱚᱪᱷᱚᱨ ᱯᱟᱨᱚᱢᱚᱜ ᱞᱮᱠᱟ ᱛᱷᱚᱲᱟ ᱜᱟᱱ ᱤᱧ ᱥᱟᱨᱮᱡ ᱠᱟᱱᱟ᱾ ᱱᱚᱣᱟ ᱵᱚᱪᱷᱚᱨ ᱯᱟᱨᱚᱢᱚᱜ ᱨᱮ ᱢᱮᱱᱟᱜᱼᱟ, ᱯᱷᱤᱨ ᱟᱭᱢᱟ ᱠᱟᱹᱦᱱᱤ ᱛᱟᱭᱱᱚᱢ ᱨᱮ ᱢᱮᱱᱟᱜᱼᱟ᱾ ᱩᱱᱠᱩ ᱦᱚᱲ ᱦᱤᱲᱤᱧ ᱟᱥᱟᱱ ᱵᱟᱹᱱᱩᱜᱼᱟ, ᱚᱠᱚᱭ ᱟᱭᱢᱟ ᱜᱟᱱ ᱫᱤᱥᱟᱹ ᱮᱢ ᱠᱟᱜ ᱢᱮ᱾ ᱚᱱᱟ ᱚᱠᱛᱮ ᱛᱤᱥ ᱦᱚᱸ ᱵᱟᱝ ᱦᱤᱲᱤᱧᱚᱜᱼᱟ, ᱚᱠᱟᱴᱟᱜ ᱨᱮ ᱚᱠᱛᱮ ᱠᱚᱢ ᱟᱨ ᱩᱭᱦᱟᱹᱨ ᱰᱷᱮᱨ ᱢᱮᱱᱟᱜᱼᱟ᱾ ᱟᱢ ᱫᱤᱥᱟᱹ ᱛᱮᱜᱮ ᱥᱤᱸᱜᱟᱹᱲ ᱦᱤᱡᱩᱜ ᱠᱟᱱᱟ ᱟᱨ ᱟᱢ ᱫᱤᱥᱟᱹ ᱛᱮᱜᱮ ᱥᱮᱛᱟᱜ ᱦᱚᱸ ᱦᱤᱡᱩᱜ ᱠᱟᱱᱟ᱾ ᱤᱧ ᱚᱞᱟᱜ ᱠᱟᱛᱷᱟ ᱡᱚᱛᱚ ᱦᱚᱲ ᱵᱟᱠᱚ ᱵᱩᱡᱷᱟᱹᱣᱟ, ᱪᱮᱫᱟᱜ ᱠᱤ ᱤᱧ ᱮᱦᱥᱟᱥ ᱤᱧ ᱚᱞ ᱫᱟ ᱟᱨ ᱩᱱᱠᱩ ᱟᱠᱪᱷᱚᱨ ᱠᱚ ᱯᱟᱲᱦᱟᱣ ᱫᱟ᱾ ᱟᱭᱢᱟ ᱫᱤᱱ ᱦᱩᱭᱮᱱᱟ, ᱟᱵᱚ ᱯᱮᱱᱮ ᱢᱤᱫ ᱥᱟᱶ ᱵᱟᱝ ᱵᱚᱱ ᱧᱟᱯᱟᱢ ᱟᱠᱟᱱᱟ, ᱟᱢ, ᱤᱧ ᱟᱨ ᱚᱠᱛᱮ᱾